ᱢᱚᱫᱷᱩᱵᱚᱱ ᱦᱚᱴᱚᱜ ᱨᱮ, ᱟᱨ ᱚᱸᱰᱮ ᱠᱷᱚᱡ ᱯᱟᱛᱟ ᱞᱮ ᱧᱟᱢ ᱠᱮᱫᱟ, ᱵᱚᱞᱮ ᱰᱟᱝᱨᱟ ᱠᱤᱱ ᱧᱟᱢ ᱮᱱᱟ᱾ ᱟᱫᱚ ᱚᱱᱟ ᱤᱭᱟᱹᱛᱮ ᱫᱤᱫᱤ ᱴᱷᱮᱱ ᱫᱚᱥᱟᱨ ᱦᱤᱞᱳᱜ ᱤᱧ ᱦᱤᱡᱩᱜᱼᱟ ᱢᱮᱱᱛᱮ, ᱟᱫᱚ ᱰᱟᱝᱨᱟ ᱠᱚ ᱞᱟᱹᱭᱟᱫ ᱞᱮ ᱠᱷᱟᱡ ᱫᱚ ᱟᱫᱚ ᱵᱟᱹᱧ ᱦᱮᱡ ᱮᱱᱟ᱾ ᱟᱫᱚ ᱛᱮᱦᱮᱧ ᱫᱚ ᱚᱱᱟ ᱨᱮᱱᱟᱜ ᱵᱚᱞᱮ ᱫᱚᱦᱲᱟᱧ ᱮᱢᱮᱫ ᱠᱟᱱᱟ᱾ ᱟᱞᱮ ᱫᱚ ᱨᱟᱸᱜᱟ ᱢᱩᱥᱞᱤᱭᱟ ᱨᱮᱱ ᱠᱟᱱᱟᱞᱮ, ᱯᱩᱡᱷᱟᱹᱨ ᱠᱟᱱᱟᱞᱮ᱾ ᱞᱟᱦᱟ ᱦᱚᱸᱞᱮ ᱦᱮᱡ ᱞᱮᱱ ᱜᱮᱭᱟ ᱯᱮ ᱫᱷᱚᱢ᱾ ᱟᱫᱚ ᱟᱹᱰᱤ ᱢᱩᱥᱠᱤᱞ ᱨᱮᱞᱮ ᱛᱟᱦᱮᱸ ᱠᱟᱱᱟ᱾ ᱟᱫᱚ ᱱᱚᱰᱮ ᱦᱮᱡ ᱠᱟᱛᱮ ᱚᱱᱮ ᱚᱱᱠᱟ ᱟᱞᱮ ᱦᱚᱸ ᱞᱟᱹᱭ ᱞᱟᱹᱭ ᱛᱮ ᱟᱞᱮ ᱟᱸᱡᱚᱢ ᱠᱮᱫᱟ᱾ ᱟᱫᱚ ᱰᱟᱠᱛᱚᱨ ᱠᱚᱦᱚᱸ ᱠᱚ ᱡᱚᱵᱟᱵ ᱟᱫᱮᱭᱟ, ᱱᱚᱜᱼᱚᱭ ᱱᱩᱭ ᱜᱤᱫᱽᱨᱟᱹ ᱜᱮ᱾ ᱟᱫᱚ ᱠᱟᱡᱟᱠ ᱞᱮ ᱨᱟᱜ ᱵᱟᱲᱟ ᱠᱮᱫᱟ᱾ ᱮᱠᱫᱚᱢ ᱰᱟᱠᱛᱚᱨ ᱦᱚᱸ ᱵᱟᱠᱚ ᱡᱚᱴᱮᱫ ᱤᱫᱤᱭᱟ᱾ ᱟᱨ ᱠᱚ ᱢᱮᱱᱫᱟ, ᱤᱭᱟᱹ ᱤᱫᱤᱭ ᱯᱮ, ᱵᱚᱨᱫᱷᱚᱢᱟᱱ, ᱚᱠᱚᱭ ᱫᱚᱠᱚ ᱢᱮᱱᱫᱟ ᱥᱤᱣᱲᱤ᱾ ᱟᱫᱚᱞᱮ ᱢᱮᱱᱫᱟ, ᱟᱹᱰᱤ ᱠᱷᱚᱨᱪᱟ, ᱟᱞᱮ ᱫᱚ ᱚᱠᱟ ᱨᱮᱞᱮ ᱧᱟᱢᱟ ᱴᱟᱠᱟ ᱯᱚᱭᱥᱟ? ᱟᱫᱚ ᱟᱹᱰᱤ ᱢᱩᱥᱠᱤᱞ᱾ ᱟᱫᱚ ᱠᱟᱡᱟᱠ ᱞᱮ ᱵᱷᱟᱵᱽᱱᱟᱜ ᱠᱟᱱᱟ᱾ ᱟᱫᱚ ᱡᱷᱟᱲᱠᱷᱚᱸᱰ ᱨᱮᱞᱮ ᱦᱮᱡ ᱮᱱᱟ᱾ ᱟᱫᱚ ᱱᱚᱜᱼᱚᱭ ᱫᱤᱫᱤ ᱢᱮᱱᱟᱭ ᱜᱮᱭᱟ, ᱠᱚᱭ ᱵᱤᱱᱛᱤᱭᱟᱫ ᱞᱮᱭᱟᱭ ᱱᱚᱰᱮ, ᱠᱚᱭ ᱠᱮᱫᱟᱞᱮ᱾ ᱟᱨ ᱱᱚᱜᱼᱚᱭ ᱤᱱᱟᱹ ᱠᱟᱛᱮᱫ ᱫᱚᱞᱮ ᱢᱚᱡᱽ ᱮᱱᱟ, ᱪᱟᱞᱟᱣ ᱨᱩᱣᱟᱹᱲ ᱮᱱᱟᱞᱮ᱾ ᱟᱫᱚ ᱢᱚᱡᱽ ᱵᱟᱲᱟ ᱜᱮᱞᱮ ᱛᱟᱦᱮᱸ ᱠᱟᱱᱟ ᱟᱭᱢᱟ ᱫᱤᱱ, ᱟᱫᱚ ᱵᱟᱞᱮ ᱦᱮᱡ ᱵᱟᱲᱟᱜ ᱠᱟᱱ ᱛᱟᱦᱮᱱᱟ, ᱜᱤᱫᱽᱨᱟᱹ ᱠᱚᱦᱚᱸ ᱵᱟᱹᱱᱩᱜ ᱠᱚᱣᱟ᱾ ᱟᱞᱮ ᱫᱚ ᱮᱠᱮᱱ ᱜᱚᱜᱚ ᱦᱚᱲ ᱢᱮᱱᱟᱜ ᱞᱮᱭᱟ ᱚᱲᱟᱜ ᱨᱮ᱾ ᱟᱨ ᱱᱩᱭ ᱜᱤᱫᱽᱨᱟᱹ ᱟᱨᱦᱚᱸ ᱚᱱᱠᱟ ᱜᱮ ᱨᱩᱣᱟᱹᱭᱮᱱᱟᱭ, ᱵᱟᱨ ᱯᱮ ᱫᱤᱱ ᱢᱟᱸᱫᱟ ᱨᱩᱣᱟᱹ ᱛᱮ᱾ ᱟᱫᱚᱞᱮ ᱢᱮᱱᱫᱟ, ᱱᱚᱜᱼᱚᱭ ᱡᱮ ᱢᱟᱸᱫᱟ ᱨᱩᱣᱟᱹᱜ ᱠᱟᱱᱟᱭ, ᱟᱫᱚ ᱵᱚᱱ ᱯᱟᱹᱴᱤ ᱦᱚᱪᱚᱭᱮᱭᱟ ᱦᱟᱸᱜ᱾ ᱟᱫᱚ ᱡᱚᱱᱰᱤᱥ ᱠᱚᱞᱮ ᱨᱟᱱ ᱦᱚᱪᱚᱭᱮᱫᱮᱭᱟ, ᱵᱟᱭ ᱢᱚᱡᱚᱜ ᱠᱟᱱᱟ᱾ ᱟᱨᱦᱚᱸ ᱰᱟᱠᱛᱚᱨ ᱴᱷᱮᱱ ᱞᱮ ᱯᱟᱹᱴᱤ ᱦᱚᱪᱚ ᱠᱮᱫᱮᱭᱟ᱾ ᱛᱚᱵᱮ ᱵᱟᱝ, ᱱᱩᱭ ᱜᱤᱫᱽᱨᱟᱹ ᱢᱟ ᱨᱩᱣᱟᱹ ᱢᱟ ᱪᱟᱵᱟᱭᱮᱱ ᱛᱟᱭ, ᱟᱨ ᱪᱮᱫ ᱪᱚᱭ ᱪᱤᱠᱟᱹᱭᱮᱱ ᱫᱚ, ᱠᱟᱡᱟᱠ ᱮ ᱨᱟᱜ ᱮᱫᱟ, ᱮᱠᱫᱚᱢ ᱵᱮᱸᱜᱮᱫ ᱩᱨᱤᱡ ᱠᱟᱛᱮ᱾ ᱟᱨ ᱪᱤᱠᱟᱹᱜ ᱠᱟᱱ ᱪᱚᱭ, ᱥᱟᱢᱵᱲᱟᱣ ᱦᱚᱸ ᱵᱟᱞᱮ ᱥᱟᱢᱵᱲᱟᱣ ᱮᱫᱮᱭᱟ᱾ ᱢᱮᱱᱫᱟᱞᱮ, ᱱᱩᱭ ᱜᱤᱫᱽᱨᱟᱹ ᱫᱚ ᱚᱠᱚᱭ ᱵᱟᱲᱟᱭ ᱵᱟᱧᱪᱟᱜᱼᱟᱭ ᱥᱮ ᱵᱟᱭ ᱵᱟᱧᱪᱟᱜᱼᱟ᱾ ᱟᱫᱚ ᱯᱷᱳᱱ ᱱᱚᱢᱵᱚᱨ ᱞᱮ ᱤᱫᱤ ᱞᱮᱫᱟ ᱞᱟᱦᱟᱛᱮ, ᱟᱫᱚ ᱠᱚᱲᱟᱭ ᱤᱫᱤ ᱛᱚᱨᱟ ᱠᱮᱫᱟ ᱠᱟᱥᱢᱤᱨ, ᱟᱡ ᱵᱟᱵᱟ, ᱱᱩᱭ ᱜᱤᱫᱽᱨᱟᱹ ᱟᱡ ᱵᱟ᱾ ᱟᱫᱚ ᱞᱮ ᱢᱮᱱᱫᱟ, ᱩᱱᱤ ᱠᱚᱲᱟ ᱴᱷᱮᱡ ᱞᱮ ᱯᱷᱳᱱ ᱠᱮᱫᱟ, ᱫᱮᱱ ᱱᱚᱢᱵᱚᱨ ᱮᱢᱚᱜ ᱢᱮ᱾ ᱟᱫᱚ ᱱᱚᱢᱵᱚᱨ ᱮᱢᱟᱫ ᱞᱮᱭᱟ᱾ ᱟᱫᱚ ᱯᱷᱳᱱ ᱠᱮᱫᱟᱞᱮ ᱱᱚᱰᱮ, ᱯᱷᱳᱱ ᱠᱟᱛᱮ ᱟᱫᱚ ᱱᱩᱭ ᱜᱤᱫᱽᱨᱟᱹ ᱫᱚ ᱢᱤᱫ ᱜᱷᱟᱹᱲᱤ ᱵᱟᱫ ᱡᱟᱹᱯᱤᱫ ᱠᱮᱫᱟᱭ, ᱢᱚᱡᱽ ᱮ ᱛᱟᱦᱮᱸ ᱠᱟᱱᱟ᱾ ᱟᱫᱚ ᱤᱱᱟᱹ ᱠᱟᱛᱮ ᱫᱚᱞᱮ ᱢᱮᱱ ᱠᱮᱫᱟᱭ, ᱜᱟᱯᱟ ᱥᱳᱢᱵᱟᱨ ᱠᱟᱱᱟ, ᱟᱫᱚ ᱥᱳᱢᱵᱟᱨ ᱨᱮ ᱦᱤᱡᱩᱜ ᱯᱮ᱾ ᱟᱫᱚ ᱞᱮ ᱦᱮᱡ ᱮᱱᱟ, ᱦᱮᱡ ᱠᱟᱛᱮ ᱟᱨ ᱱᱚᱝᱠᱟ ᱠᱚ ᱵᱤᱱᱛᱤ ᱠᱟᱛᱮ ᱢᱚᱡᱽ ᱜᱮ ᱢᱮᱱᱟᱜ ᱞᱮᱭᱟ᱾ ᱟᱨ ᱛᱮᱦᱮᱧ ᱞᱮ ᱦᱮᱡ ᱠᱟᱱᱟ᱾ ᱟᱫᱚ ᱛᱷᱚᱲᱟ ᱛᱷᱚᱲᱟ ᱢᱤᱫ ᱵᱟᱨ ᱜᱷᱟᱹᱲᱤᱡ ᱫᱚ ᱨᱟᱜᱟᱭ, ᱪᱤᱠᱟᱹᱜ ᱚᱱᱟᱛᱮ ᱤᱥᱚᱨ ᱵᱟᱵᱟ ᱡᱮᱢᱚᱱ ᱫᱟᱭᱟᱣᱟᱜ ᱞᱮᱭᱟᱭ, ᱟᱫᱚ ᱚᱱᱟᱛᱮ ᱟᱹᱰᱤ ᱥᱟᱨᱦᱟᱣ, ᱤᱥᱚᱨ ᱵᱟᱵᱟᱧ ᱥᱟᱨᱦᱟᱣᱮ ᱠᱟᱱᱟ᱾ ᱤᱧᱟᱹᱜ ᱧᱩᱛᱩᱢ ᱫᱚ ᱥᱩᱱᱫᱚᱨᱤ ᱴᱩᱰᱩ, ᱡᱤᱛᱯᱩᱨ ᱨᱮᱱ ᱠᱟᱹᱱᱟᱹᱧ᱾ ᱟᱫᱚ ᱤᱧ ᱦᱚᱸ ᱞᱟᱡ ᱟᱹᱰᱤ ᱟᱸᱴ ᱦᱟᱹᱥᱩᱭᱤᱫᱤᱧ ᱛᱟᱦᱮᱸᱫ, ᱠᱮᱴᱮᱡ ᱧᱚᱜᱚᱜ ᱠᱟᱱ ᱛᱤᱧ ᱛᱟᱦᱮᱱᱟ᱾ ᱟᱫᱚ ᱱᱚᱰᱮ ᱦᱮᱡ ᱛᱮᱜᱮ ᱫᱟᱜ ᱥᱩᱱᱩᱢ, ᱚᱱᱟ ᱵᱚᱨ ᱠᱟᱣᱮᱡᱽ ᱜᱮ, ᱚᱱᱟ ᱠᱚᱧ ᱠᱟᱨᱵᱟᱨ ᱠᱮᱫ᱾ ᱪᱮᱫᱟᱜ ᱢᱮᱱᱟ, ᱱᱤᱛᱚᱜ ᱫᱚᱧ ᱢᱚᱡᱽ ᱮᱱᱟ᱾ ᱟᱫᱚ ᱚᱱᱟ ᱠᱚ ᱧᱩᱛᱩᱢ ᱛᱮ ᱤᱥᱚᱨᱤᱧ ᱥᱟᱨᱦᱟᱣᱮᱭᱟ᱾ ᱟᱨ ᱢᱤᱫᱴᱮᱡ ᱠᱟᱛᱷᱟ ᱵᱚᱞᱮ, ᱟᱞᱮ ᱜᱷᱟᱨᱚᱸᱡᱽ ᱨᱮ ᱡᱮᱢᱚᱱ ᱟᱹᱰᱤ ᱥᱩᱠ ᱵᱟᱹᱱᱩᱜ ᱞᱮᱭᱟ, ᱥᱩᱠ ᱥᱟᱱᱛᱤ, ᱚᱱᱟ ᱵᱚᱞᱮ ᱥᱩᱠ ᱥᱟᱱᱛᱤ ᱨᱮᱜᱮ ᱵᱚᱱ ᱠᱚᱭ ᱢᱮ᱾ ᱟᱨ ᱤᱱᱟᱹ ᱠᱚ ᱠᱟᱛᱷᱟᱧ ᱠᱚᱭ ᱠᱟᱱᱟ, ᱤᱥᱚᱨᱮ ᱥᱟᱨᱦᱟᱣ ᱢᱟ᱾ ᱤᱧ ᱥᱮᱫ ᱠᱷᱚᱱ ᱡᱚᱛᱚ ᱠᱚ ᱡᱚᱥᱚᱦᱟᱨᱟ᱾ ᱟᱹᱞᱤᱧ ᱫᱚ ᱱᱚᱛᱩᱱ ᱯᱟᱲᱟ ᱨᱮᱱ ᱠᱟᱱᱟᱞᱤᱧ᱾ ᱟᱨ ᱱᱩᱭᱟᱜ ᱧᱩᱛᱩᱢ ᱫᱚ ᱥᱟᱢ ᱴᱩᱰᱩ ᱠᱟᱱ ᱛᱟᱭᱟ᱾ ᱟᱞᱮ ᱫᱚ ᱥᱳᱢᱵᱟᱨ ᱦᱤᱞᱳᱜ ᱟᱹᱭᱩᱵ ᱤᱧ ᱟᱨ ᱤᱧ ᱜᱚᱜᱚ ᱫᱚ ᱵᱟᱡᱟᱨ ᱞᱤᱧ ᱪᱟᱞᱟᱣ ᱞᱮᱱᱟ᱾ ᱟᱨ ᱱᱩᱭ ᱢᱚᱛᱚ ᱜᱮ ᱚᱲᱟᱜ ᱨᱮ ᱛᱟᱦᱮᱸ ᱠᱟᱱᱟ᱾ ᱟᱨ ᱤᱧ ᱵᱚᱠᱚᱛ ᱠᱩᱲᱤ ᱟᱨ ᱩᱱᱤ ᱡᱟᱶᱟᱭ ᱠᱚᱲᱟ ᱫᱚ ᱟᱨᱦᱚᱸ ᱥᱚ ᱛᱤᱭᱳᱜ ᱠᱤᱱ ᱪᱟᱞᱟᱣ ᱞᱮᱱᱟ᱾ ᱟᱞᱮ ᱫᱚ ᱮᱱᱛᱮᱫ ᱥᱚ ᱞᱮ ᱟᱹᱠᱷᱨᱤᱧ ᱫᱚ ᱛᱚ᱾ ᱟᱫᱚ ᱚᱱᱟ ᱤᱭᱟᱹᱛᱮ ᱱᱩᱭ ᱟᱡ ᱢᱚᱛᱚᱡ ᱞᱮ ᱵᱟᱹᱜᱤ ᱦᱚᱴᱚ ᱟᱫᱮ ᱛᱟᱦᱮᱸᱜᱼᱟ ᱚᱲᱟᱜ ᱨᱮ᱾ ᱟᱨᱮ ᱜᱤᱛᱤᱡ ᱟᱠᱟᱱ ᱛᱟᱦᱮᱸᱜᱼᱟ, ᱟᱨᱮ ᱵᱚᱛᱚᱨ ᱮᱱᱟ᱾ ᱟᱨ ᱟᱞᱮ ᱫᱚ, ᱟᱹᱞᱤᱧ ᱫᱚ ᱵᱟᱹᱞᱤᱧ ᱦᱮᱡ ᱟᱠᱟᱱ ᱛᱟᱦᱮᱸᱜᱼᱟ, ᱟᱹᱞᱤᱧ ᱫᱚ ᱞᱟᱥ ᱜᱟᱹᱰᱤ ᱛᱮᱞᱤᱧ ᱦᱮᱡ ᱮᱱᱟ᱾ ᱟᱨ ᱩᱱᱠᱤᱱ ᱤᱧ ᱵᱚᱠᱚᱛ ᱠᱩᱲᱤ ᱛᱟᱹᱠᱤᱱ ᱫᱚ ᱦᱮᱡ ᱞᱟᱦᱟᱭᱮᱱᱟ ᱠᱤᱱ ᱟᱨ ᱫᱟᱠᱟ ᱠᱚ ᱡᱚᱢ ᱠᱮᱫᱟ ᱟᱨ ᱱᱩᱭ ᱫᱚ ᱜᱤᱛᱤᱡ ᱮᱱᱟ᱾ ᱜᱤᱛᱤᱡ ᱮᱱ ᱠᱷᱟᱡ ᱮᱠᱫᱚᱢ ᱛᱟᱭᱚᱢ ᱛᱮ ᱨᱚᱲ ᱦᱚᱸ ᱵᱟᱭ ᱨᱚᱲ ᱮᱫᱟ, ᱪᱤᱠᱟᱹᱭᱮᱱ ᱪᱚ᱾ ᱮᱠᱫᱚᱢ ᱨᱚᱲ ᱠᱚ ᱟᱫ ᱪᱟᱵᱟᱭᱮᱱ ᱛᱟᱭᱟ ᱟᱨ ᱢᱮᱫ ᱠᱚ ᱡᱟᱹᱯᱤᱫ ᱩᱨᱤᱡ ᱟᱨ ᱪᱮᱫ ᱪᱚ ᱨᱟᱠᱟᱵ ᱤᱫᱤ ᱛᱟᱦᱮᱸᱜᱼᱟ ᱜᱚᱴᱟ ᱦᱚᱲᱢᱚ᱾ ᱟᱨ ᱚᱱᱟ ᱤᱭᱟᱹᱛᱮ ᱱᱩᱭ ᱫᱚ ᱨᱚᱲ ᱦᱚᱸ ᱵᱟᱝ ᱟᱨ ᱢᱮᱫ ᱦᱚᱸ ᱡᱟᱹᱯᱤᱫ᱾ ᱟᱨ ᱱᱚᱰᱮ ᱟᱞᱮ ᱫᱚᱞᱮ ᱯᱷᱳᱱ ᱠᱮᱫᱟ ᱟᱨ ᱟᱞᱮ ᱛᱮᱦᱚᱸ ᱞᱮ ᱠᱚᱭ ᱡᱚᱝ ᱠᱮᱫᱟ᱾ ᱟᱨ ᱱᱩᱭᱟᱜ ᱯᱷᱳᱱ ᱠᱟᱛᱮ ᱞᱮ ᱠᱚᱭ ᱡᱚᱝ ᱟᱫᱮᱭᱟ᱾ ᱟᱨ ᱟᱞᱮ ᱦᱚᱸᱞᱮ ᱠᱚᱭ ᱡᱚᱝ ᱟᱫᱮ ᱛᱮ ᱱᱩᱭ ᱥᱟᱹᱨᱤᱜᱮ ᱤᱱᱟᱹ ᱢᱤᱫ ᱜᱷᱟᱹᱲᱤ ᱵᱟᱫ ᱠᱷᱟᱡ ᱱᱩᱭᱮ ᱨᱚᱲ ᱠᱮᱫᱟ ᱟᱨᱮ ᱵᱮᱸᱜᱮᱫ ᱠᱮᱫᱟ᱾ ᱟᱨ ᱱᱤᱛᱚᱜ ᱫᱷᱟᱹᱨᱤᱡ ᱢᱚᱡᱽ ᱜᱮ ᱢᱮᱱᱟᱭᱟ᱾ ᱚᱱᱟ ᱧᱩᱛᱩᱢ ᱛᱮ ᱤᱥᱚᱨ ᱵᱚᱱ ᱥᱟᱨᱦᱟᱣᱮᱭᱟ, ᱟᱞᱮᱭᱟᱜ ᱠᱚᱭ ᱡᱚᱝ ᱮ ᱟᱸᱡᱚᱢ ᱟᱠᱟᱫ ᱛᱮ᱾